ᱫᱟᱨᱟᱭ ᱠᱟᱱᱟ 2 ᱡᱩᱞᱟᱭ ᱯᱚᱧᱪᱟᱭᱮᱛ ᱵᱟᱪᱷᱱᱟᱣ, ᱟᱨ ᱚᱱᱟ ᱵᱟᱪᱷᱱᱟᱣ ᱢᱟᱲᱟᱝ ᱨᱮᱜᱮ ᱴᱨᱟᱭᱤᱵᱽ ᱴᱤᱵᱷᱤ ᱥᱮᱴᱮᱨ ᱞᱮᱱᱟᱭ ᱳᱭᱮᱥᱴ ᱵᱮᱝᱜᱚᱞ ᱯᱚᱱᱚᱛ ᱩᱛᱛᱚᱨ ᱫᱤᱱᱟᱡᱽᱯᱩᱨ ᱦᱚᱱᱚᱛ ᱠᱟᱨᱟᱱᱫᱤᱜᱷᱤ ᱵᱞᱚᱠ ᱟᱞᱛᱟᱯᱩᱨ ᱜᱨᱟᱢ ᱯᱚᱧᱪᱟᱭᱮᱛ 2 ᱱᱚᱢᱵᱚᱨ ᱨᱮᱭᱟᱜ ᱰᱟᱵᱷᱟ ᱟᱛᱳ ᱨᱮ᱾ ᱚᱱᱟ ᱟᱛᱳ ᱨᱮᱱ ᱥᱟᱱᱛᱟᱲ ᱠᱚᱣᱟᱜ ᱚᱵᱷᱟᱵ ᱚᱵᱷᱤᱡᱳᱜᱽ ᱨᱮᱭᱟᱜ ᱠᱟᱛᱷᱟ ᱥᱮ ᱪᱮᱫ ᱞᱮᱠᱟ ᱠᱟᱛᱮ ᱡᱤᱭᱚᱱ ᱠᱚ ᱠᱷᱟᱸᱰᱟᱣ ᱮᱫᱟ, ᱚᱱᱟ ᱥᱟᱵ ᱨᱟᱠᱟᱵ ᱞᱟᱹᱜᱤᱫ ᱥᱮᱴᱮᱨ ᱞᱮᱱᱟᱭ ᱴᱨᱟᱭᱤᱵᱽ ᱴᱤᱵᱷᱤ᱾ ᱮᱱᱠᱷᱟᱱ ᱧᱮᱞ ᱞᱮᱜᱮ ᱵᱚᱱ ᱟᱛᱳ ᱨᱮᱱᱟᱜ ᱨᱤᱯᱳᱨᱴ᱾ ᱴᱤᱵᱷᱤ ᱦᱮᱡ ᱥᱮᱴᱮᱨ ᱠᱟᱱᱟ ᱩᱛᱛᱚᱨ ᱫᱤᱱᱟᱡᱽᱯᱩᱨ ᱦᱚᱱᱚᱛ ᱠᱚᱨᱚᱱᱫᱤᱜᱷᱤ ᱵᱞᱚᱠ ᱨᱮᱭᱟᱜ ᱟᱞᱛᱟᱯᱩᱨ 2 ᱱᱚᱢᱵᱚᱨ ᱜᱨᱟᱢ ᱯᱚᱧᱪᱟᱭᱮᱛ ᱨᱮᱭᱟᱜ ᱰᱟᱵᱷᱟᱴᱚᱞᱟ ᱟᱛᱳ ᱨᱮ᱾ ᱟᱨ ᱥᱟᱢᱟᱝ ᱨᱮᱜᱮ ᱯᱚᱧᱪᱟᱭᱮᱛ ᱵᱟᱪᱷᱱᱟᱣ ᱢᱮᱱᱟᱜ ᱟᱠᱟᱫᱟ᱾ ᱚᱱᱟ ᱯᱚᱧᱪᱟᱭᱮᱛ ᱵᱟᱪᱷᱱᱟᱣ ᱤᱫᱤ ᱠᱟᱛᱮ ᱱᱚᱰᱮᱱ ᱠᱚ ᱢᱟᱹᱱᱢᱤ ᱠᱚᱣᱟᱜ ᱚᱠᱟ ᱞᱮᱠᱟ ᱯᱟᱞᱞᱟ ᱵᱷᱟᱨᱤ ᱥᱮ ᱚᱠᱟ ᱞᱮᱠᱟ ᱯᱟᱞᱞᱟ ᱨᱮᱭᱟᱜ ᱣᱮᱴ ᱢᱮᱱᱟᱜ ᱟᱠᱟᱫᱟ, ᱚᱱᱟ ᱠᱚ ᱵᱟᱵᱚᱫ ᱛᱮᱦᱚᱸ ᱵᱚᱱ ᱟᱸᱡᱚᱢᱟ᱾ ᱥᱟᱶ ᱥᱟᱶᱛᱮ ᱱᱤᱭᱟᱹ ᱟᱛᱳ ᱨᱮ ᱛᱤᱱᱟᱹᱜ ᱜᱟᱱ ᱰᱮᱵᱷᱞᱚᱯ ᱦᱩᱭ ᱟᱠᱟᱱᱟ, ᱦᱚᱨ ᱰᱟᱦᱟᱨ ᱠᱷᱚᱱ ᱮᱛᱚᱦᱚᱵ ᱠᱟᱛᱮ ᱤᱞᱮᱠᱴᱨᱤᱥᱤᱴᱤ ᱢᱮᱱᱫᱚ ᱡᱟᱦᱟᱸ ᱞᱮᱠᱟ ᱯᱨᱚᱠᱚᱞᱯᱚ ᱠᱚ ᱢᱮᱱᱟᱜ ᱟᱠᱟᱫᱟ, ᱚᱱᱟ ᱠᱚ ᱪᱮᱫ ᱞᱮᱠᱟᱱ ᱥᱩᱡᱳᱜᱽ ᱥᱩᱵᱤᱫᱷᱟ ᱠᱚ ᱧᱟᱢ ᱟᱠᱟᱫᱟ ᱥᱮ ᱵᱟᱝ, ᱚᱱᱟ ᱠᱚ ᱵᱟᱵᱚᱫ ᱛᱮᱦᱚᱸ ᱱᱚᱣᱟ ᱰᱟᱵᱷᱟᱴᱚᱞᱟ ᱨᱮᱱ ᱢᱟᱹᱱᱢᱤ ᱠᱚ ᱥᱟᱞᱟᱜ ᱵᱚᱱ ᱨᱚᱯᱚᱲᱟ᱾ ᱴᱨᱟᱭᱤᱵᱽ ᱴᱤᱵᱷᱤ ᱦᱮᱡ ᱥᱮᱴᱮᱨ ᱟᱠᱟᱱᱟ ᱟᱞᱛᱟᱯᱩᱨ ᱜᱨᱟᱢ ᱯᱚᱧᱪᱟᱭᱮᱛ ᱨᱮᱭᱟᱜ 2 ᱰᱟᱵᱷᱟᱴᱚᱞᱟ ᱟᱛᱳ ᱨᱮ᱾ ᱛᱮᱦᱮᱧ ᱱᱚᱣᱟ ᱟᱛᱳ ᱨᱮᱱ ᱜᱮ ᱢᱤᱫ ᱫᱤᱫᱤ ᱥᱟᱞᱟᱜ ᱧᱟᱯᱟᱢ ᱦᱩᱭ ᱟᱠᱟᱱᱟ᱾ ᱫᱤᱫᱤ, ᱟᱢᱟᱜ ᱱᱤᱭᱟᱹ ᱡᱟ ᱯᱚᱧᱪᱟᱭᱮᱛ ᱵᱟᱪᱷᱱᱟᱣ ᱢᱟ ᱦᱮᱡ ᱥᱮᱴᱮᱨ ᱟᱠᱟᱱ, ᱦᱮᱸ, ᱛᱚ ᱱᱚᱣᱟ ᱵᱟᱪᱷᱱᱟᱣ ᱤᱫᱤ ᱠᱟᱛᱮ ᱪᱮᱫ ᱞᱮᱠᱟ ᱵᱩᱡᱷᱟᱹᱜ ᱠᱟᱱᱟ? ᱚᱠᱟ ᱫᱚᱞᱮ ᱡᱤᱛᱠᱟᱹᱨᱚᱜᱼᱟ ᱥᱮ ᱵᱟᱭ ᱡᱤᱛᱠᱟᱹᱨᱚᱜᱼᱟ, ᱪᱮᱫ ᱢᱤᱫᱴᱟᱝ ᱟᱵᱚᱦᱟᱣᱟ ᱛᱚ ᱵᱩᱡᱷᱟᱹᱜ ᱠᱟᱱᱟ? ᱪᱮᱫ ᱟᱵᱚᱦᱟᱣᱟ? ᱚᱱᱟ ᱵᱟᱹᱧ ᱞᱟᱹᱭ ᱫᱟᱲᱮᱭᱟᱜ ᱠᱟᱱᱟ᱾ ᱱᱤᱭᱟᱹ ᱟᱛᱳ ᱨᱮᱭᱟᱜ, ᱱᱤᱭᱟᱹ ᱟᱛᱳ ᱨᱮ ᱪᱮᱫ ᱞᱮᱠᱟ ᱦᱚᱨ ᱰᱟᱦᱟᱨ ᱠᱷᱚᱱ ᱮᱛᱚᱦᱚᱵ ᱠᱟᱛᱮ ᱤᱞᱮᱠᱴᱨᱤᱠ ᱨᱮᱭᱟᱜ ᱵᱮᱵᱚᱥᱛᱷᱟ ᱯᱮ ᱧᱟᱢ ᱟᱠᱟᱫᱟ? ᱵᱮᱵᱚᱥᱛᱷᱟ ᱫᱚ ᱦᱚᱸᱜᱼᱚᱭ ᱰᱟᱦᱟᱨ ᱠᱚᱦᱚᱸ ᱟᱹᱣᱨᱤ ᱡᱩᱛᱩᱜ ᱛᱟᱞᱮᱭᱟ, ᱟᱨ ᱦᱚᱸᱜᱼᱚᱭ ᱤᱭᱟᱹ ᱠᱚᱦᱚᱸ ᱡᱩᱛ ᱵᱟᱲᱟᱣ ᱠᱟᱱᱟ ᱱᱤᱛᱜᱮ ᱤᱭᱟᱹ ᱠᱟᱛᱮ᱾ ᱟᱨ ᱡᱟᱦᱟᱸ ᱟᱵᱚᱨᱮᱱ ᱥᱤᱨᱟᱹ ᱢᱚᱱᱛᱨᱤ ᱢᱮᱱᱟᱭ ᱠᱟᱫᱮ, ᱩᱱᱤᱭᱟᱜ ᱜᱟᱱ ᱢᱟ ᱟᱹᱰᱤ ᱜᱟᱱ ᱯᱨᱚᱠᱚᱞᱯᱚ ᱦᱮᱱᱟᱜᱼᱟ, ᱠᱚᱱᱱᱟᱥᱨᱤ ᱢᱮᱱᱟᱜᱼᱟ, ᱛᱟᱨᱯᱚᱨ ᱚᱱᱟ ᱞᱮᱠᱟᱱ ᱥᱚᱵᱩᱡᱽ ᱥᱟᱛᱷᱤ ᱯᱨᱚᱠᱚᱞᱯᱚ ᱦᱚᱸ ᱢᱮᱱᱟᱜ ᱟᱠᱟᱫᱟ᱾ ᱚᱱᱠᱟ ᱞᱮᱠᱟᱱ ᱪᱮᱫ ᱠᱚ ᱯᱨᱚᱠᱚᱞᱯᱚ ᱠᱚ ᱟᱯᱮ ᱯᱮ ᱧᱟᱢ ᱟᱠᱟᱫᱟ? ᱱᱤᱛᱚᱜ ᱫᱚ ᱟᱹᱣᱨᱤ ᱞᱮ ᱧᱟᱢᱟ ᱪᱮᱫ ᱯᱨᱚᱠᱚᱞᱯᱚ ᱦᱚᱸ᱾ ᱟᱨ ᱱᱤᱭᱟᱹ ᱟᱛᱳ ᱨᱮ ᱵᱤᱡᱽᱞᱤ, ᱤᱞᱮᱠᱴᱨᱤᱠ ᱠᱚ ᱦᱮᱡ ᱥᱮᱴᱮᱨ ᱟᱠᱟᱱ ᱜᱮᱭᱟ? ᱦᱮᱸ, ᱦᱮᱡ ᱥᱮᱴᱮᱨ ᱠᱟᱱ ᱜᱮᱭᱟ, ᱮᱢᱟ ᱟᱠᱟᱫ ᱞᱮᱭᱟ ᱠᱚ᱾ ᱚᱱᱟ ᱪᱷᱟᱲᱟ ᱫᱚ ᱡᱟᱦᱟᱱᱟᱜ ᱠᱚᱫᱚ ᱵᱟᱞᱮ ᱧᱟᱢ ᱟᱠᱟᱫᱟ᱾ ᱡᱮᱢᱚᱱ ᱦᱩᱭᱩᱜ ᱠᱟᱱᱟ ᱚᱱᱮ ᱤᱭᱟᱹ ᱫᱟᱜ ᱦᱚᱸ ᱴᱩᱱᱴᱤ, ᱚᱱᱮ ᱪᱮᱫ ᱠᱚ ᱢᱮᱛᱟᱜᱼᱟ, ᱚᱱᱟ ᱫᱟᱜ ᱨᱮᱭᱟᱜ ᱡᱟᱦᱟᱸ ᱵᱮᱵᱚᱥᱛᱷᱟ, ᱚᱱᱟ ᱠᱚ ᱦᱩᱭ ᱟᱠᱟᱱᱟ? ᱵᱟᱝ ᱦᱩᱭ ᱟᱠᱟᱱᱟ᱾ ᱚᱱᱮ ᱧᱟᱢᱚᱜ ᱠᱟᱱ, ᱜᱚᱴᱟ ᱫᱩᱱᱤᱭᱟᱹ ᱜᱮᱠᱚ ᱠᱚᱨᱟᱣ ᱟᱠᱟᱫ ᱠᱚᱣᱟ, ᱟᱞᱮ ᱱᱤᱭᱟᱹ ᱟᱹᱛᱩ ᱨᱮᱫᱚ ᱟᱹᱣᱨᱤ ᱵᱚᱞᱚᱜᱼᱟ᱾ ᱟᱵᱚᱨᱮᱱ ᱥᱤᱨᱟᱹ ᱢᱚᱱᱛᱨᱤ ᱡᱟᱦᱟᱸᱭ ᱢᱮᱱᱟᱭ ᱠᱟᱫᱮ, ᱩᱱᱤ ᱡᱚᱭ ᱡᱚᱦᱟᱨ ᱯᱨᱚᱠᱚᱞᱯᱚᱭ ᱮᱢ ᱟᱠᱟᱫᱟ, ᱚᱱᱟ ᱯᱨᱚᱠᱚᱞᱯᱚ ᱨᱮᱭᱟᱜ ᱡᱟᱦᱟᱱᱟᱜ ᱯᱮ ᱥᱩᱡᱳᱜᱽ ᱥᱩᱵᱤᱫᱷᱟ ᱯᱮ ᱧᱟᱢ ᱮᱫᱟ? ᱵᱟᱞᱮ ᱧᱟᱢ ᱠᱟᱫᱟ, ᱥᱩᱡᱳᱜᱽ ᱥᱩᱵᱤᱫᱷᱟ ᱵᱟᱞᱮ ᱧᱟᱢ ᱠᱟᱫᱟ᱾ ᱱᱤᱭᱟᱹ ᱰᱟᱵᱷᱟ ᱴᱚᱞᱟ ᱨᱮᱱ ᱜᱮ ᱟᱨ ᱢᱤᱫᱴᱟᱝ ᱯᱟᱹᱴᱷᱩᱣᱟᱹ ᱥᱟᱞᱟᱜ ᱧᱟᱯᱟᱢ ᱦᱩᱭ ᱠᱟᱱᱟ, ᱩᱱᱤ ᱴᱷᱮᱱ ᱠᱷᱚᱱ ᱜᱮᱵᱚᱱ ᱟᱸᱡᱚᱢᱟ ᱡᱮ ᱱᱤᱭᱟᱹ ᱟᱛᱳ ᱨᱮ ᱪᱮᱫ ᱞᱮᱠᱟ ᱥᱩᱡᱳᱜᱽ ᱥᱩᱵᱤᱫᱷᱟ ᱠᱚ ᱧᱟᱢ ᱠᱟᱫᱟ ᱥᱮ ᱵᱟᱝ ᱠᱚ ᱧᱟᱢ ᱠᱟᱫᱟ᱾ ᱢᱟᱹᱭ, ᱟᱢᱟᱜ ᱧᱩᱛᱩᱢ? ᱤᱧᱟᱹᱜ ᱧᱩᱛᱩᱢ ᱯᱟᱭᱮᱞ ᱦᱟᱸᱥᱫᱟ᱾ ᱱᱤᱭᱟᱹ ᱟᱛᱳ ᱨᱮ ᱪᱮᱫ ᱞᱮᱠᱟ ᱥᱩᱡᱳᱜᱽ ᱥᱩᱵᱤᱫᱷᱟ ᱯᱮ ᱧᱟᱢ ᱠᱟᱫᱟ, ᱵᱟᱯᱮ ᱧᱟᱢ ᱠᱟᱫᱟ ᱥᱚᱨᱠᱟᱨᱟᱜ? ᱥᱩᱡᱳᱜᱽ ᱥᱩᱵᱤᱫᱷᱟ ᱚᱱᱠᱟ ᱫᱚ ᱵᱟᱝ ᱦᱩᱭ ᱠᱟᱱᱟ ᱪᱮᱫ ᱦᱚᱸ᱾ ᱟᱨ ᱡᱟᱦᱟᱸ ᱟᱢ ᱫᱚ ᱱᱤᱛ ᱫᱚ ᱪᱮᱫ ᱠᱞᱟᱥ ᱨᱮᱢ ᱯᱟᱲᱦᱟᱜ ᱠᱟᱱᱟ? ᱵᱤᱮᱧ ᱠᱚᱢᱯᱞᱤᱴ ᱠᱟᱜᱼᱟ᱾ ᱟᱪᱪᱷᱟ, ᱟᱨ ᱡᱟᱦᱟᱸ ᱯᱚᱱᱚᱛ ᱥᱚᱨᱠᱟᱨ ᱡᱟᱦᱟᱸ ᱥᱟᱭᱠᱮᱞ ᱠᱚ ᱮᱢᱮᱫ ᱠᱟᱱ ᱛᱟᱦᱮᱸᱫ, ᱥᱚᱵᱩᱡ ᱥᱟᱛᱷᱤ, ᱚᱱᱟ ᱠᱚ ᱥᱩᱵᱤᱫᱷᱟ ᱠᱚᱢ ᱧᱟᱢ ᱠᱟᱫᱟ? ᱦᱮᱸ, ᱧᱟᱢ ᱠᱟᱹᱧ᱾ ᱟᱯᱮ ᱚᱲᱟᱜ ᱨᱮ ᱛᱤᱱᱟᱹᱜ ᱦᱚᱲ ᱠᱚ ᱧᱟᱢ ᱠᱟᱫᱟ? ᱟᱞᱮ ᱚᱲᱟᱜ ᱨᱮ ᱯᱮ ᱦᱚᱲ᱾ ᱯᱮ ᱦᱚᱲ ᱠᱚ ᱧᱟᱢ ᱠᱟᱫᱟ᱾ ᱦᱮᱸ᱾ ᱟᱨ ᱱᱤᱭᱟᱹ ᱟᱛᱳ ᱨᱮ ᱡᱟᱦᱟᱸ ᱞᱮᱠᱟ ᱤᱞᱮᱠᱴᱨᱤᱠ ᱟᱨ ᱫᱟᱜ ᱨᱮᱭᱟᱜ ᱡᱟᱦᱟᱸ ᱞᱮᱠᱟ ᱵᱮᱵᱚᱥᱛᱷᱟ ᱛᱟᱦᱮᱱ ᱠᱟᱱᱟ, ᱚᱱᱟ ᱠᱚ ᱫᱟᱜ ᱨᱮᱱᱟᱜ ᱵᱮᱵᱚᱥᱛᱷᱟ ᱫᱚ ᱵᱟᱹᱱᱩᱜᱼᱟ, ᱤᱞᱮᱠᱴᱨᱤᱠ ᱨᱮᱱᱟᱜ ᱵᱮᱵᱚᱥᱛᱷᱟ ᱢᱮᱱᱟᱜᱼᱟ᱾ ᱤᱞᱮᱠᱴᱨᱤᱠ ᱨᱮᱭᱟᱜ ᱵᱮᱵᱚᱥᱛᱷᱟ ᱢᱮᱱᱟᱜᱼᱟ᱾ ᱟᱪᱪᱷᱟ, ᱠᱚᱱᱱᱟᱥᱨᱤ, ᱨᱩᱯᱚᱥᱨᱤ ᱡᱟᱦᱟᱸ ᱞᱮᱠᱟ ᱯᱨᱚᱠᱚᱞᱯᱚ ᱩᱰᱩᱠ ᱟᱠᱟᱱᱟ, ᱚᱱᱟ ᱠᱚ ᱯᱨᱚᱠᱚᱞᱯᱚ ᱯᱮ ᱧᱟᱢ ᱠᱟᱫᱟ ᱥᱮ ᱵᱟᱝ ᱯᱮ ᱧᱟᱢ? ᱦᱮᱸ, ᱧᱟᱢ ᱠᱟᱜ ᱞᱮ ᱚᱱᱟ ᱠᱚᱫᱚ᱾ ᱟᱨ ᱪᱮᱫ ᱠᱚ ᱢᱮᱛᱟᱜᱼᱟ, ᱠᱚᱱᱱᱟᱥᱨᱤ ᱞᱮ ᱧᱟᱢ ᱠᱟᱜᱼᱟ, ᱟᱨ ᱚᱱᱟ ᱠᱚ ᱪᱮᱫ ᱠᱚ ᱢᱮᱛᱟᱜᱼᱟ, ᱚᱱᱟ ᱵᱟᱯᱞᱟ ᱠᱟᱛᱮ ᱚᱱᱟ ᱵᱟᱠᱚ ᱧᱟᱢ᱾ ᱡᱟᱦᱟᱸ ᱯᱟᱲᱦᱟᱜ ᱞᱟᱹᱜᱤᱫ ᱢᱤᱫᱴᱟᱝ ᱴᱮᱵ ᱮ ᱪᱟᱹᱞᱩ ᱞᱮᱫᱟ, ᱚᱱᱟ ᱪᱮᱫ ᱯᱮ ᱧᱟᱢ ᱠᱟᱫᱟ? ᱵᱟᱞᱮ ᱧᱟᱢ ᱠᱟᱜᱼᱟ ᱟᱞᱮ ᱫᱚ᱾ ᱧᱩᱛᱩᱢ ᱫᱚ ᱡᱟᱢᱱᱤ ᱢᱟᱨᱰᱤ, ᱱᱤᱢᱩᱴᱚᱞᱟ ᱟᱛᱳ ᱛᱟᱞᱮ, ᱡᱷᱟᱵᱽᱨᱟᱰᱟঙ্ᱜᱤ ᱢᱚᱣᱡᱟᱹ᱾ 10 ᱵᱚᱪᱷᱚᱨ ᱞᱟᱦᱟᱨᱮ ᱴᱤᱮᱢᱥᱤ ᱯᱨᱚᱫᱷᱟᱱᱮ ᱛᱟᱦᱮᱸ ᱠᱟᱱᱟ ᱟᱞᱮ ᱱᱚᱣᱟ ᱟᱛᱳ ᱨᱮ, ᱢᱟᱱᱮ ᱤᱭᱟᱹ ᱨᱮᱱ, ᱵᱟᱞᱤᱭᱟ ᱨᱮᱱ᱾ ᱩᱱᱤ ᱵᱟᱭ ᱠᱟᱹᱢᱤ ᱫᱟᱲᱮᱭᱟᱫᱟ ᱟᱞᱮᱭᱟᱜ ᱱᱤᱛ ᱫᱷᱟᱹᱨᱤᱡ᱾ ᱤᱱᱟᱹ ᱛᱟᱭᱱᱚᱢᱮ ᱛᱟᱦᱮᱸᱭᱮᱱᱟ ᱠᱚᱝᱜᱨᱮᱥ ᱠᱷᱚᱡ ᱮ ᱦᱮᱡ ᱮᱱᱟ ᱢᱮᱢᱵᱟᱨ, ᱩᱱᱤ ᱦᱚᱸ ᱵᱟᱭ ᱠᱟᱹᱢᱤ ᱫᱟᱲᱮᱭᱟᱫᱟ᱾ ᱱᱤᱛ ᱫᱷᱟᱹᱨᱤᱡ ᱟᱞᱮᱭᱟᱜ ᱦᱩᱭᱩᱜᱼᱟ, ᱦᱩᱭᱩᱜᱼᱟ, ᱵᱟᱝ ᱫᱚ ᱦᱚᱨ ᱢᱚᱡᱽ ᱛᱟᱞᱮ, ᱵᱟᱝ ᱫᱚ ᱟᱞᱮᱭᱟᱜ ᱡᱟᱦᱟᱱᱟᱜ ᱥᱩᱵᱤᱫᱷᱟ ᱚᱥᱩᱵᱤᱫᱷᱟ ᱞᱮ ᱧᱟᱢ ᱟᱠᱟᱫ, ᱪᱮᱫ ᱦᱚᱸ ᱟᱞᱮ ᱴᱷᱮᱡ ᱫᱚ ᱢᱟᱱᱮ ᱚᱠᱚᱭ ᱦᱚᱸ ᱵᱟᱹᱱᱩᱜ, ᱵᱟᱠᱚ ᱫᱟᱲᱮᱭᱟᱛᱟᱞᱮ ᱠᱟᱱᱟ᱾ ᱟᱨ ᱱᱤᱛᱚᱜ ᱵᱟᱝ ᱱᱤᱭᱟᱹ ᱫᱚᱢ ᱨᱮ ᱟᱞᱮ ᱟᱛᱳ ᱨᱮᱠᱚ ᱛᱤᱸᱜᱩ ᱟᱠᱟᱱᱟ, ᱡᱤᱛᱟᱹᱣ ᱞᱮᱱ ᱠᱷᱟᱡ ᱠᱚ ᱪᱮᱫ ᱠᱚ ᱪᱤᱠᱟᱹᱭᱟ ᱵᱟᱠᱚ ᱪᱤᱠᱟᱹᱭᱟ, ᱚᱱᱟ ᱯᱚᱨᱤᱵᱚᱨᱛᱚᱱ ᱛᱮ ᱱᱤᱛᱚᱜ ᱫᱚ ᱟᱨ ᱵᱟᱹᱧ ᱨᱚᱲ ᱫᱟᱲᱮᱭᱟᱜ ᱠᱟᱱᱟ ᱟᱨ ᱵᱟᱹᱧ ᱞᱟᱹᱭ ᱫᱟᱲᱮᱭᱟᱜ ᱠᱟᱱᱟ᱾ ᱱᱤᱛᱚᱜ ᱟᱞᱮ ᱟᱛᱳ ᱨᱮᱱ ᱵᱟᱨ ᱦᱚᱲ ᱠᱤᱱ ᱛᱤᱸᱜᱩ ᱟᱠᱟᱱᱟ ᱵᱚᱨᱛᱚᱢᱟᱱ ᱯᱚᱧᱪᱟᱭᱮᱛ ᱥᱚᱢᱤᱛᱤ ᱟᱨ ᱢᱮᱢᱵᱟᱨ᱾ ᱩᱱᱠᱤᱱ ᱡᱩᱫᱤ ᱠᱤᱱ ᱡᱤᱛᱟᱹᱣ ᱞᱮᱱᱠᱷᱟᱱ ᱟᱞᱮ ᱟᱛᱳ ᱨᱮᱱ ᱠᱟᱱᱟ ᱠᱤᱱ, ᱟᱞᱮ ᱡᱟᱦᱟᱱᱟᱜ ᱞᱮ ᱵᱟᱫᱽᱫᱷᱚ ᱞᱮ ᱢᱮᱛᱟ ᱫᱟᱲᱮᱭᱟᱠᱤᱱᱟ᱾ ᱟᱨ ᱠᱷᱟᱡ ᱫᱚ ᱟᱞᱮ ᱫᱚ ᱪᱮᱫ ᱞᱮ ᱨᱚᱲ ᱮᱫᱟ? ᱟᱞᱮᱭᱟᱜ ᱦᱚᱨ ᱦᱚᱸ ᱢᱟᱵᱮᱱ ᱦᱮᱡ ᱟᱠᱟᱱᱟ ᱯᱮ, ᱧᱮᱞ ᱫᱟᱯᱮ ᱡᱚᱛᱚ ᱜᱮ, ᱚᱲᱟᱜ ᱠᱚ ᱪᱮᱫ ᱞᱮᱠᱟ ᱯᱚᱨᱤᱥᱛᱷᱤᱛᱤ ᱟᱞᱮᱭᱟᱜ, ᱚᱱᱟ ᱠᱚ ᱱᱤᱭᱮ ᱛᱮᱜᱮ ᱟᱞᱮᱭᱟᱜ ᱚᱵᱡᱮᱠᱥᱚᱱ ᱫᱚ ᱢᱮᱱᱟᱜᱼᱟ, ᱟᱨ ᱛᱟᱨ ᱪᱷᱟᱲᱟ ᱫᱚ ᱪᱮᱫ ᱦᱚᱸ ᱵᱟᱹᱱᱩᱜᱼᱟ᱾ ᱟᱨ ᱤᱥᱠᱩᱞ ᱠᱚᱨᱮ ᱜᱤᱫᱽᱨᱟᱹ ᱠᱚᱱᱱᱟᱥᱨᱤ ᱴᱟᱠᱟ ᱦᱚᱸ ᱤᱧᱟᱹᱜ ᱧᱩᱛᱩᱢ ᱨᱮᱫᱚ ᱢᱟᱱᱮ ᱵᱟᱹᱧ ᱟᱸᱡᱚᱢ ᱠᱟᱜᱼᱟ ᱡᱮ ᱠᱚ ᱧᱟᱢ ᱠᱟᱜᱼᱟ, ᱥᱮ ᱨᱩᱯᱚᱥᱨᱤ ᱵᱟᱹᱧ ᱵᱟᱲᱟᱭᱟ᱾ ᱦᱮᱸ, ᱤᱧ ᱨᱮᱱ ᱵᱟᱨᱭᱟ ᱠᱩᱲᱤ ᱜᱤᱫᱽᱨᱟᱹ ᱢᱮᱱᱟᱜ ᱠᱤᱱ ᱛᱤᱧᱟ, ᱵᱟᱱᱟᱨ ᱜᱮ ᱵᱟᱹᱠᱤᱱ ᱧᱟᱢ ᱠᱟᱜᱼᱟ, ᱵᱟᱹᱠᱤᱱ ᱞᱟᱹᱭ ᱠᱟᱣᱫᱤᱧᱟ᱾ ᱢᱤᱫᱴᱮᱡ ᱫᱚ ᱫᱤᱱ ᱠᱟᱞᱚᱢ ᱮᱱᱛᱮ ᱢᱟᱫᱽᱫᱷᱚᱢᱤᱠ ᱮ ᱮᱢ ᱠᱟᱜᱼᱟ, ᱢᱤᱫᱴᱮᱡ ᱫᱚ ᱱᱮᱥ ᱫᱚ 11 ᱨᱮᱱᱟᱜ ᱮ ᱮᱢ ᱠᱟᱛᱮ ᱯᱟᱥ ᱠᱟᱱᱟ᱾ ᱟᱫᱚ ᱩᱱᱤ ᱫᱚ ᱛᱮᱦᱮᱧ ᱫᱚ ᱤᱥᱠᱩᱞᱮ ᱪᱟᱞᱟᱣ ᱠᱟᱱᱟ᱾ ᱟᱫᱚ ᱩᱱᱠᱤᱱ ᱴᱷᱮᱡ ᱠᱷᱚᱱ ᱠᱷᱚᱵᱚᱨ ᱵᱚᱱ ᱦᱟᱛᱟᱣ ᱠᱮᱜᱼᱟ, ᱟᱫᱚ ᱵᱟᱹᱱᱩᱜ ᱠᱤᱱᱟ᱾ ᱟᱫᱚ ᱪᱤᱠᱟᱹᱛᱮ ᱩᱱᱠᱤᱱ ᱦᱚᱸᱠᱤᱱ ᱞᱟᱹᱭ ᱫᱟᱲᱮ ᱠᱮᱭᱟ ᱮᱲᱮ ᱵᱟᱝ ᱫᱚ ᱥᱟᱹᱨᱤ ᱛᱮ ᱠᱤᱱ ᱧᱟᱢ ᱠᱟᱜ ᱥᱮ ᱵᱟᱹᱠᱤᱱ ᱧᱟᱢ ᱠᱟᱜᱼᱟ᱾ ᱟᱫᱚ ᱚᱱᱟ ᱤᱭᱟᱹᱛᱮ ᱟᱞᱮ ᱫᱚ ᱢᱟᱱᱮ ᱥᱩᱡᱳᱜᱽ ᱥᱩᱵᱤᱫᱷᱟ ᱡᱮᱢᱚᱱ ᱞᱚᱠᱠᱷᱤ ᱵᱷᱟᱱᱰᱟᱨᱤ ᱠᱚ ᱪᱮᱫ ᱠᱚ, ᱟᱞᱮ ᱫᱚ ᱡᱚᱢᱟᱭ ᱫᱟᱠᱚ, ᱧᱟᱢᱮᱫ ᱠᱚ ᱵᱟᱝ ᱫᱚ ᱵᱟᱠᱚ ᱧᱟᱢᱮᱫ ᱠᱟᱱ, ᱯᱟᱭᱥᱟ ᱜᱮ ᱠᱟᱛᱷᱟᱭ ᱪᱟᱞᱟᱜ ᱠᱟᱱᱟ ᱠᱚ ᱧᱮᱧᱮᱞ, ᱵᱟᱝ ᱦᱩᱭᱩᱜᱚᱜ ᱠᱟᱱ ᱛᱟᱠᱚᱣᱟ᱾ ᱟᱫᱚ ᱤᱱᱟᱹ ᱠᱷᱚᱡ ᱟᱨ ᱪᱮᱫ ᱞᱮ ᱨᱚᱲᱟ ᱟᱞᱮ ᱫᱚ? ᱟᱨ ᱪᱮᱫ ᱦᱚᱸ ᱵᱟᱞᱮ ᱨᱚᱲ ᱫᱟᱲᱮᱭᱟᱜ ᱠᱟᱱᱟ ᱟᱞᱮ᱾ ᱤᱱᱟᱹᱜ ᱜᱮᱭᱟ ᱤᱧᱟᱹᱜ ᱠᱟᱛᱷᱟ ᱫᱚ᱾ ᱟᱨ ᱱᱚᱣᱟ ᱟᱛᱳ ᱨᱮ ᱦᱚᱨ ᱰᱟᱦᱟᱨ ᱠᱷᱚᱱ ᱮᱛᱚᱦᱚᱵ ᱠᱟᱛᱮ ᱤᱞᱮᱠᱴᱨᱤᱥᱤᱴᱤ ᱨᱮᱭᱟᱜ? ᱦᱮᱸ, ᱤᱞᱮᱠᱴᱨᱤᱠ ᱵᱮᱵᱚᱥᱛᱷᱟ ᱫᱚ ᱟᱭᱢᱟ ᱫᱤᱱ ᱠᱷᱚᱡ ᱜᱮ ᱢᱮᱱᱟᱜ ᱛᱟᱞᱮᱭᱟ᱾ ᱵᱟᱹᱧ ᱢᱮᱱᱟ ᱤᱞᱮᱠᱴᱨᱤᱠ ᱨᱮᱱᱟᱜ ᱟᱞᱮᱭᱟᱜ ᱚᱥᱩᱵᱤᱫᱷᱟ ᱜᱮᱭᱟ, ᱵᱟᱝ᱾ ᱟᱞᱮ ᱫᱚ ᱮᱠᱟᱱᱛᱚ, ᱟᱞᱮ ᱫᱚ ᱜᱤᱨᱟᱹᱥᱛᱤ ᱦᱚᱲ ᱠᱟᱱᱟᱞᱮ, ᱟᱞᱮᱭᱟᱜ ᱫᱚ ᱮᱠᱟᱱᱛᱚ ᱫᱳᱥ ᱫᱚ ᱵᱟ ᱵᱟᱹᱲᱤᱡ ᱫᱚᱞᱮ ᱧᱮᱞ ᱴᱷᱤᱠ ᱫᱟ᱾ ᱟᱞᱮ ᱫᱚ ᱜᱤᱨᱟᱹᱥᱛᱤ ᱦᱚᱲ ᱠᱟᱱᱟᱞᱮ, ᱟᱞᱮ ᱫᱚ ᱨᱟᱥᱛᱟ ᱨᱮᱱᱟᱜ ᱪᱟᱦᱤᱫᱟ ᱛᱟᱞᱮ ᱡᱟᱹᱥᱛᱤ᱾ ᱟᱞᱮᱭᱟᱜ ᱨᱟᱥᱛᱟ ᱱᱚᱛᱮ ᱠᱷᱚᱡ ᱯᱮ ᱦᱮᱡ ᱠᱟᱱᱟ, ᱫᱟᱹᱠᱷᱤᱱ ᱠᱷᱚᱡ ᱯᱮ ᱦᱮᱡ ᱠᱟᱱᱟ, ᱩᱛᱛᱚᱨ ᱛᱮᱯᱮ ᱪᱟᱞᱟᱜᱼᱟ, ᱩᱱ ᱡᱚᱠᱷᱟᱡ ᱯᱮ ᱧᱮᱞᱟ ᱡᱮ ᱨᱟᱥᱛᱟ ᱪᱮᱫ ᱚᱵᱚᱥᱛᱷᱟ ᱛᱟᱞᱮ ᱟᱨ ᱪᱮᱫ ᱞᱮᱠᱟᱨᱮ ᱟᱞᱮ ᱞᱮ ᱯᱚᱨᱤᱥᱛᱷᱤᱛᱤ ᱨᱮᱞᱮ ᱫᱟᱬᱟᱱ ᱠᱟᱱᱟ᱾ ᱱᱤᱛᱚᱜ ᱵᱟᱭ ᱫᱟᱜ ᱟᱠᱟᱫ ᱛᱮᱜᱮ ᱥᱮ ᱟᱹᱰᱤ ᱢᱚᱡᱽ ᱞᱮ ᱟᱹᱭᱠᱟᱹᱣ ᱮᱫᱟ, ᱟᱨ ᱠᱷᱟᱡ ᱛᱮᱦᱮᱧ ᱜᱟᱯᱟ ᱫᱚ ᱟᱞᱮ ᱡᱟᱦᱟᱸ ᱥᱮᱫ ᱜᱮ ᱪᱟᱞᱟᱜ ᱨᱮᱱᱟᱜ ᱟᱹᱰᱤ ᱚᱥᱩᱵᱤᱫᱷᱟ, ᱱᱮᱥᱱᱟᱞ ᱨᱳᱰ ᱨᱮ ᱨᱟᱠᱟᱵᱚᱜ ᱞᱟᱹᱜᱤᱫ ᱟᱞᱮ ᱴᱷᱮᱡ ᱢᱟᱱᱮ ᱟᱹᱰᱤ ᱚᱥᱩᱵᱤᱫᱷᱟ ᱨᱮᱜᱮ ᱢᱮᱱᱟᱜ ᱞᱮᱭᱟ ᱟᱞᱮ᱾ ᱩᱱᱤ ᱦᱮᱡ ᱞᱮᱱᱟ ᱢᱤᱫ ᱫᱚᱢ, ᱤᱧ ᱫᱚ ᱵᱟᱹᱧ ᱛᱟᱦᱮᱸ ᱠᱟᱱᱟ᱾ ᱩᱱᱤ ᱩᱱ ᱡᱚᱠᱷᱟᱡ ᱜᱟᱹᱰᱤ ᱵᱟᱝ ᱫᱚ ᱪᱮᱫ ᱛᱮᱠᱚ ᱟᱹᱜᱩ ᱞᱮᱫᱟᱭ, ᱴᱷᱮᱞᱟᱣ ᱨᱟᱠᱟᱵ ᱠᱟᱫ ᱛᱟᱭᱟ ᱠᱚ᱾ ᱦᱮᱡ ᱞᱮᱱᱟᱭ ᱵᱟᱨ ᱫᱚᱢ ᱥᱮ ᱛᱤᱱᱟᱹᱜ, ᱱᱤᱭᱟᱹ ᱫᱚᱢ ᱦᱚᱸᱭ ᱦᱮᱡ ᱞᱮᱱᱟ᱾ ᱟᱨ ᱤᱧ ᱵᱟᱲᱟᱭᱟ ᱠᱟᱛᱷᱟᱭ ᱥᱚᱲᱚᱠᱟᱠᱚ, ᱥᱚᱲᱚᱠᱟᱠᱚ᱾ ᱟᱫᱚ ᱚᱠᱚᱨ ᱠᱚ ᱥᱚᱲᱚᱠ ᱫᱟ, ᱱᱤᱛ ᱦᱚᱸ ᱵᱟᱠᱚ ᱥᱚᱲᱚᱠ ᱫᱟ᱾ ᱟᱫᱚ ᱤᱱᱟᱹ ᱠᱷᱚᱡ ᱟᱨ ᱟᱞᱮ ᱫᱚ ᱪᱮᱫ ᱞᱮ ᱟᱥᱟᱜᱼᱟ? ᱟᱞᱮ ᱚᱱᱟ ᱤᱭᱟᱹᱛᱮ ᱱᱤᱛ ᱞᱮ ᱢᱮᱱᱫᱟ, ᱵᱷᱳᱴ ᱮᱢᱚᱜ ᱦᱩᱭᱩᱜᱼᱟ, ᱪᱤᱱᱛᱟᱹ ᱵᱷᱟᱵᱽᱱᱟ ᱠᱟᱛᱮ ᱵᱚᱱ ᱮᱢᱟ, ᱚᱠᱚᱭᱴᱟᱜ ᱵᱚᱱ ᱮᱢᱟᱭᱟ, ᱵᱟᱵᱚᱱ ᱮᱢᱟᱭᱟ, ᱛᱟᱭᱱᱚᱢ ᱛᱮ ᱪᱤᱱᱛᱟᱹ ᱵᱷᱟᱵᱽᱱᱟ ᱦᱩᱭᱩᱜᱼᱟ᱾ ᱟᱪᱪᱷᱟ, ᱯᱚᱱᱚᱛ ᱥᱚᱨᱠᱟᱨ ᱡᱟᱦᱟᱸ ᱞᱮᱠᱟ ᱡᱚᱭ ᱡᱚᱦᱟᱨ ᱯᱨᱚᱠᱚᱞᱯᱚ ᱨᱮᱭᱟᱜ ᱪᱮᱫ ᱞᱮᱠᱟᱱ ᱥᱩᱡᱳᱜᱽ ᱥᱩᱵᱤᱫᱷᱟ ᱯᱮ ᱧᱟᱢ ᱟᱠᱟᱫᱟ? ᱦᱮᱸ? ᱚᱠᱚᱨ ᱚᱠᱚᱭ ᱵᱟᱠᱚ ᱧᱟᱢᱟ? ᱞᱟᱦᱟᱨᱮ, ᱱᱚᱣᱟ 15 ᱵᱚᱪᱷᱚᱨ ᱞᱟᱦᱟᱨᱮ ᱤᱧ ᱞᱟᱹᱭᱫᱟ, 15-20 ᱵᱚᱪᱷᱚᱨ ᱞᱟᱦᱟᱨᱮ ᱥᱟᱢᱤᱭᱮᱞ, ᱯᱨᱚᱵᱷᱩ ᱢᱟᱨᱰᱤ ᱛᱟᱦᱮᱸ ᱠᱟᱱᱟ, ᱩᱱᱤ ᱡᱳᱛᱤ ᱵᱚᱥᱩ ᱟᱢᱚᱞ ᱨᱮ ᱯᱨᱚᱵᱷᱩ ᱢᱟᱨᱰᱤ ᱛᱟᱦᱮᱸ ᱠᱟᱱᱟ, ᱩᱱᱨᱮ ᱠᱚᱭᱮᱠᱴᱤ ᱦᱚᱲᱮ ᱮᱢ ᱠᱟᱣᱟᱫ ᱠᱚᱣᱟ᱾ ᱟᱨ ᱤᱱᱟᱹ ᱠᱷᱚᱡ, ᱦᱮᱸ, ᱤᱱᱟᱹ ᱠᱷᱚᱡ ᱫᱚ ᱟᱨ ᱵᱟᱭ ᱮᱢ ᱠᱟᱣᱟᱫ ᱠᱚᱣᱟ ᱚᱠᱚᱭ ᱦᱚᱸ᱾ ᱟᱞᱮ ᱨᱮᱱᱮ ᱛᱟᱦᱮᱸ ᱠᱟᱱᱟ ᱤᱧ ᱜᱚᱜᱚ ᱵᱩᱲᱦᱤ, ᱩᱱᱤ ᱧᱟᱢᱮᱫ ᱛᱟᱦᱮᱱᱟ, ᱜᱚᱡ ᱮᱱᱟ᱾ ᱤᱱᱟᱹ ᱛᱟᱭᱱᱚᱢ ᱡᱮ ᱱᱤᱛ ᱠᱚ ᱵᱚᱞᱚ ᱟᱠᱟᱱ ᱱᱟᱣᱟ ᱦᱚᱲᱛᱮ, ᱟᱨ ᱵᱟᱹᱱᱩᱜ ᱠᱚᱣᱟ, ᱵᱟᱠᱚ ᱧᱟᱢ ᱠᱟᱜᱼᱟ ᱱᱤᱛ ᱫᱷᱟᱹᱨᱤᱡ᱾ ᱱᱤᱛᱚᱜ ᱫᱚ ᱚᱱᱮ ᱞᱮ ᱞᱟᱹᱭᱮᱫ ᱠᱟᱱ, ᱮᱞᱮᱢᱮᱞᱮ ᱠᱟᱱᱟᱞᱮ, ᱱᱤᱛ ᱦᱚᱸ ᱚᱱᱟ ᱨᱮᱱᱟᱜ ᱥᱟᱡᱮᱥᱚᱱ ᱵᱟᱞᱮ ᱮᱢ ᱠᱟᱜᱼᱟ᱾ ᱵᱟᱱᱟ ᱦᱚᱲ ᱜᱮ ᱟᱞᱮ ᱴᱷᱮᱡ ᱠᱤᱱ ᱢᱚᱡᱽ ᱜᱮᱭᱟ, ᱵᱟᱱᱟ ᱦᱚᱲ ᱡᱟ ᱠᱤᱱ ᱛᱤᱸᱜᱩ ᱟᱠᱟᱱᱟ, ᱩᱱᱠᱤᱱ ᱵᱟᱱᱟ ᱦᱚᱲ ᱠᱤᱱ ᱢᱚᱡᱽ ᱜᱮᱭᱟ, ᱦᱚᱲ ᱠᱤᱱ ᱢᱚᱡᱽ ᱜᱮᱭᱟ᱾ ᱱᱤᱛᱚᱜ ᱯᱟᱨᱴᱤ ᱱᱤᱛᱚᱜ ᱚᱠᱚᱭ ᱚᱠᱟ ᱥᱮᱫ ᱠᱚ ᱪᱟᱞᱟᱜᱼᱟ ᱦᱟᱸᱜ, ᱱᱚᱣᱟ ᱵᱟᱞᱮ ᱨᱟᱭ ᱫᱟᱲᱮᱭᱟᱜ ᱠᱟᱱᱟ᱾ ᱩᱱᱠᱤᱱ ᱵᱟᱨᱭᱟ ᱢᱩᱫᱽᱨᱮ ᱚᱠᱚᱭ ᱪᱮᱛᱟᱱ ᱨᱮ ᱡᱟᱹᱥᱛᱤ ᱵᱷᱚᱨᱥᱟ ᱧᱟᱢᱚᱜ ᱠᱟᱱᱟ? ᱵᱷᱚᱨᱥᱟ ᱢᱟ ᱮᱱᱛᱮ ᱠᱮᱱᱰᱤᱰᱮᱴ ᱦᱤᱥᱟᱹᱵ ᱨᱮ ᱵᱟᱱᱟᱨ ᱜᱮᱠᱤᱱ ᱢᱚᱡᱽ ᱜᱮᱭᱟ, ᱠᱤᱱᱛᱩ ᱚᱱᱮ ᱠᱚ ᱢᱮᱱᱫᱟ ᱱᱩᱭ ᱵᱟᱭ ᱢᱚᱡᱟ, ᱦᱟᱹᱱᱤ ᱢᱚᱡᱟ, ᱱᱩᱭ ᱵᱟᱭ ᱢᱚᱡᱟ, ᱦᱟᱹᱱᱤ, ᱚᱱᱟᱛᱮ ᱦᱚᱲ ᱱᱤᱛ ᱦᱚᱸ ᱨᱟᱭ ᱵᱟᱠᱚ ᱢᱮᱱ ᱫᱟᱲᱮᱭᱟᱜ ᱠᱟᱱᱟ ᱡᱮ ᱚᱠᱚᱭ ᱥᱮᱫ ᱡᱷᱚᱠ ᱵᱚᱱ ᱮᱢᱟ᱾ ᱟᱹᱛᱩ ᱨᱮᱭᱟᱜ ᱜᱮ ᱟᱨᱦᱚᱸ ᱯᱟᱥᱮ ᱟᱹᱛᱩ ᱨᱮᱜᱮ ᱠᱟᱹᱠᱤ ᱛᱟᱠᱚ, ᱫᱟᱹᱭ ᱛᱟᱠᱚ ᱢᱮᱱᱟᱜ ᱠᱚᱣᱟ, ᱩᱱᱠᱩ ᱥᱟᱞᱟᱜ ᱦᱚᱸᱵᱚᱱ ᱟᱸᱡᱚᱢᱟ ᱩᱱᱠᱩᱣᱟᱜ ᱚᱵᱷᱟᱵ ᱚᱵᱷᱤᱡᱳᱜᱽ ᱨᱮᱭᱟᱜ ᱠᱟᱛᱷᱟ ᱠᱚ᱾ ᱤᱧᱟᱹᱜ ᱧᱩᱛᱩᱢ ᱦᱩᱭᱩᱜ ᱠᱟᱱᱟ ᱟᱞᱵᱤᱱᱟ ᱠᱤᱥᱠᱩ, ᱟᱨ ᱤᱧ ᱫᱚ ᱠᱟᱹᱱᱟᱹᱧ ᱰᱟᱵᱷᱟ ᱟᱹᱛᱩ ᱨᱮᱱ ᱢᱚᱦᱤᱞᱟ᱾ ᱟᱞᱮ ᱫᱚ ᱢᱚᱦᱤᱞᱟ ᱫᱚᱞ ᱠᱟᱜᱼᱟ ᱞᱮ ᱟᱭᱢᱟ ᱫᱤᱱ ᱦᱩᱭᱱᱟ, 4-5 ᱵᱚᱪᱷᱚᱨ ᱥᱮ 7 ᱵᱚᱪᱷᱚᱨ ᱜᱟᱱ ᱦᱩᱭᱩᱜ ᱠᱟᱱᱟ᱾ ᱰᱟᱦᱟᱨ ᱦᱚᱸ ᱵᱟᱝ ᱢᱚᱡᱽ ᱛᱟᱞᱮᱭᱟ, ᱰᱮᱞᱤᱵᱷᱟᱨᱤ ᱨᱩᱜᱤ ᱠᱚ ᱪᱟᱞᱟᱜ ᱠᱟᱱᱟ ᱦᱚᱥᱯᱤᱴᱟᱞ ᱞᱟᱹᱜᱤᱫ, ᱠᱳᱱᱳ ᱥᱩᱵᱤᱫᱷᱟ ᱵᱟᱹᱱᱩᱜᱼᱟ᱾ ᱫᱟᱜ ᱫᱤᱱ ᱮᱢᱚᱱ ᱠᱷᱟᱨᱟᱯ ᱨᱟᱥᱛᱟ ᱡᱮ ᱨᱟᱥᱛᱟ ᱨᱮ ᱠᱟᱫᱟ ᱡᱚᱞ ᱟᱨ ᱞᱮᱸᱡᱮᱫ, ᱜᱟᱹᱰᱤ ᱛᱮ ᱵᱟᱝ ᱫᱚ ᱛᱟᱲᱟᱢ ᱛᱮ ᱠᱳᱱᱳ ᱥᱩᱡᱳᱜᱽ ᱥᱩᱵᱤᱫᱷᱟ ᱵᱟᱹᱱᱩᱜ ᱛᱟᱞᱮᱭᱟ᱾ ᱵᱟᱝ ᱫᱚ ᱫᱟᱜ ᱨᱮᱱᱟᱜ ᱞᱮ ᱧᱟᱢᱮᱫ ᱠᱟᱱ, ᱵᱟᱝ ᱫᱚ ᱢᱟᱱᱮ ᱪᱮᱫ ᱜᱮ ᱵᱟᱝ, ᱥᱚᱨᱠᱟᱨᱤ ᱠᱳᱱᱳ ᱥᱟᱦᱟᱡᱽᱡᱚ ᱜᱮ ᱵᱟᱹᱱᱩᱜᱼᱟ ᱟᱞᱮᱭᱟᱜ ᱰᱟᱵᱷᱟ ᱟᱹᱛᱩ ᱨᱮ᱾ ᱟᱸᱡᱚᱢ ᱠᱮᱫᱟ ᱵᱚᱱ ᱰᱟᱵᱷᱟ ᱴᱚᱞᱟ ᱨᱮᱱ ᱢᱟᱹᱱᱢᱤ ᱠᱚᱣᱟᱜ ᱚᱵᱷᱟᱵ ᱚᱵᱷᱤᱡᱳᱜᱽ ᱨᱮᱭᱟᱜ ᱠᱟᱛᱷᱟ᱾ ᱦᱚᱨ ᱰᱟᱦᱟᱨ ᱠᱷᱚᱱ ᱮᱛᱚᱦᱚᱵ ᱠᱟᱛᱮ ᱤᱞᱮᱠᱴᱨᱤᱥᱤᱴᱤ ᱟᱨ ᱯᱟᱱᱤᱭᱚ ᱡᱚᱞ ᱨᱮᱭᱟᱜ ᱠᱚ, ᱚᱱᱟ ᱠᱚ ᱤᱫᱤ ᱠᱟᱛᱮ, ᱥᱟᱢᱟᱝ ᱨᱮ ᱯᱚᱧᱪᱟᱭᱮᱛ ᱵᱟᱪᱷᱱᱟᱣ, ᱚᱸᱰᱮ ᱜᱮ ᱧᱮᱞ ᱨᱮᱭᱟᱜ ᱚᱠᱚᱭ ᱡᱤᱛᱠᱟᱹᱨᱚᱜ ᱠᱟᱱᱟ ᱥᱮ ᱵᱟᱭ ᱡᱤᱛᱠᱟᱹᱨᱚᱜ ᱠᱟᱱᱟ᱾ ᱰᱟᱵᱷᱟ ᱴᱚᱞᱟ ᱠᱷᱚᱱ ᱠᱮᱢᱮᱨᱟᱢᱮᱱ ᱱᱤᱵᱟᱥ ᱥᱟᱞᱟᱜ ᱤᱧ ᱜᱮ ᱥᱟᱡᱮᱱ ᱦᱟᱸᱥᱫᱟ, ᱴᱨᱟᱭᱤᱵᱽ ᱴᱤᱵᱷᱤ᱾